ᱡᱚᱛᱚ ᱠᱚ ᱡᱚᱦᱟᱨ᱾ ᱱᱤᱛᱚᱜ ᱤᱧ ᱫᱚ ᱤᱧᱟᱹᱜ ᱟᱛᱳ ᱨᱮ ᱢᱤᱱᱟᱹᱧᱟ, ᱫᱷᱳᱠᱲᱟ᱾ ᱟᱨ ᱱᱚᱣᱟ ᱟᱛᱳ ᱨᱮᱜᱮ ᱤᱧ ᱫᱚᱧ ᱡᱟᱱᱟᱢ ᱞᱮᱱᱟ᱾ ᱱᱚᱜᱼᱚᱭ ᱱᱚᱣᱟ ᱫᱚ ᱟᱞᱮᱭᱟᱜ ᱚᱲᱟᱜ ᱠᱟᱱᱟ᱾ ᱟᱨ ᱱᱚᱜᱼᱚᱭ ᱱᱚᱣᱟ ᱠᱩᱞᱦᱤ ᱫᱷᱩᱲᱤ ᱨᱮᱜᱮ ᱤᱧ ᱫᱚ ᱤᱧᱟᱹᱜ ᱠᱟᱹᱴᱤᱡ ᱩᱢᱮᱨ ᱥᱮ ᱜᱤᱫᱽᱨᱟᱹ ᱯᱟᱹᱲᱭᱟᱹᱧ ᱵᱤᱛᱟᱹᱣ ᱟᱠᱟᱫᱟ᱾ ᱟᱨᱤᱧ ᱫᱤᱥᱟᱹᱭᱟ, ᱛᱤᱨᱮ ᱠᱟᱹᱴᱤᱡ ᱤᱧ ᱛᱟᱦᱮᱸ ᱠᱟᱱᱟ, ᱩᱱ ᱡᱚᱠᱷᱮᱱ ᱱᱚᱰᱮᱱ ᱠᱚ ᱦᱚᱲ ᱟᱹᱰᱤ ᱛᱮᱫ ᱟᱹᱰᱤ ᱥᱩᱞᱩᱠ, ᱢᱤᱫ ᱢᱚᱱᱮ ᱭᱟᱱ ᱛᱮᱠᱚ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱟᱛᱳ ᱥᱚᱢᱟᱡᱽ ᱨᱮ ᱢᱮᱱ ᱠᱮᱭᱟ ᱢᱤᱫᱴᱮᱡ ᱮᱠᱛᱟ ᱥᱮ ᱢᱤᱫᱴᱮᱱ ᱢᱤᱫ ᱢᱚᱱᱟᱜ ᱡᱤᱱᱤᱥ ᱵᱚᱱ ᱧᱮᱞᱮᱫ ᱠᱟᱱ ᱛᱟᱦᱮᱸ ᱠᱟᱱᱟ᱾ ᱢᱮᱱᱠᱷᱟᱱ ᱥᱚᱢᱚᱭ ᱵᱚᱫᱚᱞ ᱤᱫᱤᱭᱮᱱᱟ ᱟᱨ ᱟᱭᱢᱟ ᱠᱟᱨᱚᱱ ᱛᱮ ᱟᱵᱚ ᱥᱚᱢᱟᱡᱽ ᱨᱮ ᱵᱮᱜᱟᱨᱟᱜ ᱡᱤᱱᱤᱥ ᱦᱮᱡ ᱤᱫᱤᱭᱮᱱᱟ᱾ ᱟᱨ ᱚᱱᱟ ᱠᱚ ᱢᱩᱫᱽᱨᱮ ᱢᱤᱫᱴᱮᱡ ᱡᱤᱱᱤᱥ ᱫᱚ ᱠᱟᱱᱟ ᱨᱟᱡᱽᱱᱤᱛᱤ᱾ ᱨᱟᱡᱽᱱᱤᱛᱤ ᱫᱚ ᱱᱚᱣᱟ ᱤᱭᱟᱹ ᱛᱮᱜᱮᱧ ᱢᱮᱱᱟ, ᱮᱱᱛᱮ ᱱᱤᱛᱚᱜ ᱫᱚ ᱡᱩᱫᱟᱹ ᱡᱩᱫᱟᱹ ᱯᱟᱨᱴᱤ ᱚᱲᱟᱜ ᱚᱲᱟᱜ ᱨᱮ ᱡᱷᱟᱱᱰᱟ ᱠᱚ ᱵᱤᱫ ᱦᱚᱴᱚ ᱟᱠᱚ ᱠᱟᱱᱟ ᱥᱮ ᱡᱷᱟᱱᱰᱟ ᱵᱚᱱ ᱵᱤᱫ ᱮᱫ ᱠᱟᱱᱟ᱾ ᱟᱨ ᱚᱱᱟ ᱠᱟᱨᱚᱱ ᱛᱮ ᱪᱮᱫ ᱦᱩᱭᱩᱜ ᱠᱟᱱᱟ, ᱱᱤᱛᱚᱜ ᱵᱟᱹᱭ ᱵᱟᱹᱭ ᱛᱮ ᱟᱛᱳ ᱫᱚ ᱚᱱᱟ ᱯᱟᱨᱴᱤ ᱦᱤᱥᱟᱹᱵ ᱞᱮᱠᱟᱛᱮ ᱵᱷᱮᱜᱟᱨᱚᱜ ᱠᱟᱱᱟ᱾ ᱮᱱᱛᱮ ᱢᱤᱫᱴᱮᱡ ᱥᱚᱢᱚᱭ ᱛᱟᱦᱮᱸ ᱠᱟᱱᱟ, ᱛᱤᱨᱮ ᱦᱚᱲ ᱚᱠᱚᱭ ᱯᱟᱨᱴᱤ ᱚᱠᱚᱭᱮ ᱵᱷᱳᱴ ᱟᱭᱟ, ᱱᱚᱣᱟ ᱫᱚ ᱜᱩᱯᱛ ᱜᱮ ᱛᱟᱦᱮᱸ ᱠᱟᱱᱟ ᱥᱮ ᱱᱚᱣᱟ ᱫᱚ ᱩᱠᱩ ᱜᱮ ᱛᱟᱦᱮᱸ ᱠᱟᱱᱟ᱾ ᱱᱚᱣᱟ ᱫᱚ ᱵᱟᱠᱚ ᱥᱚᱫᱚᱨᱮᱫ ᱛᱟᱦᱮᱸ ᱠᱟᱱᱟ ᱡᱮ ᱚᱠᱚᱭ ᱯᱟᱨᱴᱤ ᱤᱧᱤᱧ ᱵᱷᱳᱴ ᱟᱭᱟ᱾ ᱢᱮᱱᱠᱷᱟᱱ ᱱᱤᱛ ᱠᱟᱛᱮ ᱱᱚᱣᱟ ᱡᱷᱟᱱᱰᱟ ᱵᱤᱫ ᱨᱮᱱᱟᱝ ᱢᱟᱱᱮ ᱜᱮ ᱱᱚᱣᱟ ᱠᱟᱱᱟ, ᱟᱵᱚ ᱥᱚᱫᱚᱨ ᱨᱩᱯ ᱨᱮ ᱱᱚᱣᱟ ᱵᱚᱱ ᱨᱚᱲᱮᱫ ᱠᱟᱱᱟ, ᱤᱧ ᱫᱚ ᱚᱠᱚᱭ ᱯᱟᱨᱴᱤᱧ ᱵᱷᱳᱴ ᱟᱭ ᱠᱟᱱᱟ᱾ ᱛᱚᱵᱮ ᱯᱮ ᱢᱮᱱ ᱫᱟᱲᱮᱭᱟᱜᱼᱟ, ᱱᱚᱣᱟ ᱨᱮ ᱵᱷᱩᱞ ᱫᱚ ᱪᱮᱫ ᱠᱟᱱᱟ? ᱱᱚᱣᱟ ᱨᱮ ᱵᱟᱨᱭᱟ ᱵᱷᱩᱞ ᱤᱧ ᱫᱚᱧ ᱧᱮᱞ ᱧᱟᱢ ᱮᱫᱟ᱾ ᱢᱤᱫᱴᱮᱱ ᱵᱷᱩᱞ ᱫᱚ ᱱᱚᱣᱟ ᱜᱮ, ᱮᱱᱛᱮ ᱛᱤᱨᱮ ᱢᱤᱫᱴᱮᱱ ᱯᱟᱨᱴᱤ ᱟᱨ ᱫᱚᱥᱨᱟ ᱯᱟᱨᱴᱤ ᱛᱟᱞᱟᱨᱮ ᱡᱩᱫᱤ ᱡᱟᱦᱟᱱᱟᱜ ᱞᱟᱹᱲᱦᱟᱹᱭ ᱢᱮᱱᱟᱜ, ᱡᱟᱦᱟᱱᱟᱜ ᱨᱚᱯᱚᱲ ᱢᱮᱱᱟᱜ, ᱡᱟᱦᱟᱱᱟᱜ ᱨᱚᱜᱚᱲ ᱡᱷᱚᱜᱚᱲ ᱢᱮᱱᱟᱜ, ᱚᱱᱟ ᱫᱚ ᱟᱛᱳ ᱰᱤᱦᱟᱹᱛ ᱨᱮᱦᱚᱸ ᱦᱮᱡ ᱵᱚᱞᱚᱜ ᱠᱟᱱᱟ᱾ ᱢᱤᱫᱴᱮᱱ ᱚᱲᱟᱜ ᱨᱮᱱ ᱡᱩᱫᱤ ᱱᱚᱣᱟ ᱯᱟᱨᱴᱤ ᱨᱮᱱᱮ ᱥᱟᱯᱳᱨᱴ ᱮᱫᱮ ᱠᱟᱱᱟ ᱟᱨ ᱢᱤᱫᱴᱮᱱ ᱚᱲᱟᱜ ᱨᱮᱱ ᱱᱟᱣᱟ ᱯᱟᱨᱴᱤ, ᱛᱚᱵᱮ ᱱᱚᱣᱟ ᱵᱟᱨᱭᱟ ᱚᱲᱟᱜ ᱛᱟᱞᱟᱨᱮ ᱟᱭᱢᱟ ᱫᱚᱢ ᱫᱚ ᱱᱚᱝᱠᱟ ᱦᱚᱸ ᱧᱮᱞᱚᱜ ᱠᱟᱱᱟ, ᱢᱤᱫᱴᱮᱱ ᱡᱷᱚᱜᱽᱲᱟ ᱨᱮᱱᱟᱜ ᱥᱛᱷᱤᱛᱤ ᱡᱟᱱᱟᱢᱚᱜ ᱠᱟᱱᱟ᱾ ᱫᱚᱥᱟᱨ ᱥᱚᱢᱚᱥᱭᱟ ᱫᱚ ᱱᱚᱣᱟ ᱧᱮᱞᱚᱜᱚᱜᱼᱟ, ᱮᱱᱛᱮ ᱡᱩᱫᱤ ᱤᱧ ᱫᱚ ᱥᱚᱫᱚᱨ ᱨᱩᱯ ᱨᱮ ᱢᱤᱫᱴᱮᱱ ᱯᱟᱨᱴᱤᱭᱟᱜ ᱡᱷᱟᱱᱰᱟᱧ ᱞᱟᱜᱟᱣ ᱟᱠᱟᱫᱟ, ᱢᱤᱫᱴᱮᱱ ᱯᱟᱨᱴᱤ ᱤᱧ ᱵᱷᱳᱴ ᱟᱭ ᱠᱟᱱᱟ, ᱡᱩᱫᱤ ᱩᱱᱤ ᱯᱟᱨᱴᱤ ᱵᱟᱭ ᱡᱤᱛᱟᱹᱣ ᱞᱮᱱ, ᱛᱚᱵᱮ ᱡᱟᱦᱟᱸᱭ ᱫᱚᱥᱟᱨᱤᱡ ᱯᱟᱨᱴᱤ ᱚᱠᱚᱭᱮ ᱡᱤᱛᱟᱹᱣ ᱟᱠᱟᱱ, ᱩᱱᱤ ᱫᱚ ᱤᱧ ᱵᱟᱭ ᱜᱚᱲᱚᱣᱟᱹᱧᱟᱹ᱾ ᱮᱱᱛᱮ ᱤᱧ ᱢᱟ ᱥᱚᱫᱚᱨ ᱨᱩᱯ ᱨᱮ ᱱᱚᱣᱟᱧ ᱢᱮᱱ ᱟᱠᱟᱫ, ᱚᱠᱚᱭᱤᱧ ᱵᱷᱳᱴ ᱟᱭ᱾ ᱟᱫᱚ ᱚᱱᱟ ᱤᱭᱟᱹᱛᱮ ᱤᱧ ᱥᱮᱡ ᱠᱷᱚᱡ ᱫᱚ ᱱᱚᱣᱟ ᱱᱮᱦᱚᱨ ᱛᱟᱦᱮᱱᱟ, ᱡᱮᱢᱚᱱ ᱚᱲᱟᱜ ᱨᱮᱫᱚ ᱥᱮ ᱪᱷᱟᱴᱠᱟ ᱨᱮᱫᱚ ᱡᱮᱢᱚᱱ ᱡᱟᱦᱟᱱᱟᱜ ᱯᱟᱨᱴᱤ ᱨᱮᱱᱟᱜ ᱡᱷᱟᱱᱰᱟ ᱵᱟᱵᱚᱱ ᱵᱤᱫ, ᱮᱱᱛᱮ ᱱᱚᱣᱟ ᱵᱤᱫ ᱠᱟᱨᱚᱱ ᱛᱮ ᱟᱭᱢᱟ ᱨᱚᱠᱚᱢᱟᱜ ᱥᱚᱢᱟᱡᱽ ᱨᱮ ᱵᱷᱤᱱᱟᱹ ᱵᱷᱤᱱᱤ ᱟᱨ ᱵᱮᱜᱟᱨᱟᱜ ᱵᱚᱱ ᱟᱹᱜᱩᱭᱮᱫ ᱠᱟᱱᱟ᱾ ᱟᱨ ᱱᱚᱰᱮᱧ ᱧᱮᱞ ᱵᱟᱲᱟ ᱠᱮᱫᱟ, ᱟᱹᱰᱤ ᱩᱛᱟᱹᱨ ᱱᱚᱣᱟ ᱨᱟᱡᱽᱱᱤᱛᱤ ᱡᱷᱟᱱᱰᱟ ᱠᱚ ᱱᱚᱰᱮ ᱠᱚ ᱨᱟᱠᱟᱵ ᱵᱟᱲᱟ ᱟᱠᱟᱫᱟ᱾ ᱟᱫᱚ ᱚᱱᱟ ᱡᱷᱟᱱᱰᱟ ᱵᱟᱵᱚᱫ ᱥᱮ ᱨᱟᱡᱽᱱᱤᱛᱤ ᱱᱮ ᱤᱞᱮᱠᱥᱚᱱ ᱦᱤᱡᱩᱜ ᱠᱟᱱᱟ, ᱚᱱᱟ ᱵᱟᱵᱚᱫ ᱢᱤᱫ ᱵᱟᱨ ᱱᱚᱰᱮᱱ ᱠᱚ ᱦᱚᱲ ᱥᱚᱸᱜᱮ ᱤᱧ ᱜᱟᱞᱢᱟᱨᱟᱜᱼᱟ᱾ ᱛᱚᱵᱮ ᱟᱢ ᱫᱚ ᱚᱠᱚᱭᱮᱢ ᱵᱷᱳᱴ ᱟᱭᱟ? ᱚ, ᱤᱧ ᱢᱟ ᱮᱥᱮ ᱢᱟ JMM ᱨᱮᱜᱮᱧ ᱵᱷᱳᱴ᱾ ᱟᱪᱪᱷᱟ᱾ ᱠᱚᱢᱚᱞ ᱪᱷᱟᱵ ᱞᱤᱧ ᱵᱷᱳᱴᱮᱭᱟ᱾ ᱟᱪᱪᱷᱟ᱾ ᱵᱷᱳᱴᱮ ᱩᱱᱤ ᱜᱮ ᱠᱩᱥᱤᱭᱟᱭ ᱠᱟᱱᱟ᱾ ᱵᱚᱞᱮ ᱚᱠᱟᱧ ᱞᱟᱜᱟᱣ ᱟᱠᱟᱫ, ᱚᱱᱟ ᱜᱮ ᱟᱵᱚᱣᱟᱜ ᱤᱭᱟᱹ ᱠᱟᱱᱟ, ᱦᱟᱛᱤᱭᱟᱨ, ᱛᱤᱨ ᱫᱷᱟᱱᱩᱥ, ᱚᱱᱟ ᱜᱮ᱾ ᱟᱫᱚ ᱱᱚᱰᱮᱧ ᱧᱮᱞ ᱮᱫᱟ, ᱟᱹᱰᱤ ᱩᱛᱟᱹᱨ ᱡᱷᱟᱱᱰᱟ ᱯᱮ ᱞᱟᱜᱟᱣ ᱵᱟᱲᱟ ᱟᱠᱟᱫᱟ᱾ ᱦᱮᱸ, ᱡᱮᱥᱮ ᱱᱚᱰᱮ ᱡᱩᱫᱤᱧ ᱧᱮᱞ ᱞᱮᱠᱷᱟᱡ, ᱱᱤᱭᱟᱹ ᱚᱲᱟᱜ ᱨᱮᱱ ᱫᱚ JMM ᱟᱜ ᱡᱷᱟᱱᱰᱟ ᱠᱚ ᱞᱟᱜᱟᱣ ᱟᱠᱟᱫᱟ, ᱦᱤᱱᱟᱹᱴᱟᱜ ᱚᱲᱟᱜ ᱨᱮᱱ ᱫᱚ ᱠᱚᱢᱚᱞ ᱪᱷᱟᱯ ᱠᱚ ᱞᱟᱜᱟᱣ ᱟᱠᱟᱫᱟ᱾ ᱟᱫᱚ ᱱᱚᱣᱟ ᱡᱮᱥᱮ ᱨᱟᱡᱽᱱᱤᱛᱤ ᱢᱟᱵᱚᱱ ᱵᱟᱰᱟᱭ ᱜᱮ, ᱱᱚᱣᱟ ᱯᱟᱨᱴᱤ ᱟᱨ ᱦᱟᱱᱟ ᱯᱟᱨᱴᱤ ᱛᱷᱚᱲᱟ ᱠᱚ ᱡᱷᱚᱜᱽᱲᱟ ᱵᱟᱲᱟᱜ ᱜᱮᱭᱟ᱾ ᱟᱫᱚ ᱱᱚᱣᱟ ᱚᱲᱟᱜ ᱨᱮᱱ ᱱᱟᱣᱟ ᱡᱷᱟᱱᱰᱟ ᱠᱚ ᱞᱟᱜᱟᱣ ᱟᱠᱟᱫ, ᱦᱟᱱᱟ ᱚᱲᱟᱜ ᱨᱮᱱ ᱦᱟᱱᱟ ᱡᱷᱟᱱᱰᱟ ᱠᱚ ᱞᱟᱜᱟᱣ ᱟᱠᱟᱫ, ᱚᱱᱟ ᱠᱚ ᱠᱟᱨᱚᱱ ᱛᱮ ᱪᱮᱠᱟ ᱛᱟᱠ ᱛᱟᱠ ᱨᱮ ᱟᱯᱮ ᱛᱟᱞᱟᱨᱮ ᱨᱚᱯᱚᱲ, ᱱᱚᱝᱠᱟ ᱛᱷᱚᱲᱟ ᱱᱟᱜ ᱥᱛᱷᱤᱛᱤ ᱡᱟᱱᱟᱢᱚᱜᱼᱟ? ᱚᱱᱟ ᱫᱚ ᱚᱱᱛᱮ ᱯᱟᱥᱮᱡ ᱜᱩᱯᱛ ᱨᱩᱯ ᱨᱮ ᱛᱟᱦᱮᱱ ᱜᱮᱭᱟ, ᱵᱚᱞᱮ ᱚᱱᱟ ᱯᱷᱤᱞᱰ ᱨᱮᱫᱚ ᱵᱟᱝ ᱦᱩᱭᱩᱜ ᱠᱟᱱᱟ᱾ ᱦᱮᱸ, ᱧᱮᱞ ᱜᱮ ᱡᱷᱚᱜᱽᱲᱟ ᱦᱩᱭ ᱵᱟᱲᱟ ᱟᱠᱟᱱᱟ᱾ ᱦᱮᱸ, ᱚᱱᱟ ᱫᱚ ᱦᱩᱭ ᱵᱟᱲᱟ ᱟᱠᱟᱱ ᱜᱮᱭᱟ᱾ ᱟᱫᱚ ᱱᱚᱣᱟ ᱯᱟᱨᱴᱤ ᱵᱷᱳᱴ ᱤᱭᱟᱹ ᱥᱚᱢᱚᱭ ᱫᱚ ᱡᱷᱚᱜᱽᱲᱟ ᱦᱚᱸ ᱦᱩᱭ ᱵᱟᱲᱟ ᱟᱠᱟᱱ ᱜᱮᱭᱟ᱾ ᱦᱩᱭ ᱫᱚ ᱞᱟᱦᱟ ᱵᱷᱳᱴ ᱨᱮᱦᱚᱸ ᱡᱷᱚᱜᱽᱲᱟ ᱞᱮᱱᱟ ᱠᱚ, ᱱᱚᱣᱟ JM ᱵᱟᱞᱟ ᱟᱨ ᱚᱱᱟ ᱤᱭᱟᱹ ᱠᱚᱢᱚᱞ ᱯᱷᱩᱞ ᱵᱟᱞᱟ᱾ ᱟᱫᱚ ᱩᱱᱨᱮ ᱢᱮᱱ ᱠᱮᱫᱟ, ᱵᱟᱝ, ᱟᱫᱚ ᱡᱟᱦᱟᱸᱭ ᱜᱮᱵᱚᱱ ᱵᱷᱳᱴ ᱟᱠᱚ, ᱡᱷᱚᱜᱽᱲᱟ ᱫᱚ ᱵᱟᱵᱚᱱ ᱡᱷᱚᱜᱽᱲᱟᱜᱼᱟ᱾ ᱚᱱᱟ ᱫᱚ ᱦᱟᱱᱮ ᱵᱤᱪᱟᱹᱨ ᱠᱚᱨᱮ ᱜᱮ, ᱚᱱᱠᱟ ᱯᱟᱨᱴᱤ ᱯᱟᱨᱴᱤ ᱜᱮ ᱵᱤᱪᱟᱹᱨ ᱫᱚ ᱪᱟᱞᱟᱜ ᱠᱟᱱ ᱜᱮᱭᱟ, ᱚᱱᱠᱟ ᱜᱮ ᱵᱚᱞᱮ᱾ ᱚᱱᱟ ᱛᱟᱞᱟ ᱨᱮᱫᱚ ᱱᱚᱣᱟ ᱦᱚᱸᱞᱮ ᱢᱮᱱ ᱠᱟᱫᱟ, ᱯᱟᱨᱴᱤ ᱫᱚ ᱡᱟᱦᱟᱸᱭ ᱥᱮᱫ ᱜᱮᱵᱚᱱ ᱵᱷᱳᱴᱟ, ᱟᱵᱚ ᱡᱷᱚᱜᱽᱲᱟ ᱫᱚ ᱚᱱᱟ ᱛᱟᱞᱟᱨᱮ ᱵᱟᱵᱚᱱ ᱡᱷᱚᱜᱽᱲᱟᱜᱼᱟ᱾ ᱟᱢ ᱡᱟᱦᱟᱸᱭᱴᱟᱜ ᱜᱮᱢ ᱠᱩᱥᱤᱭᱟᱭ, ᱩᱱᱤᱜᱮ ᱵᱷᱳᱴᱟᱭ ᱢᱮ, ᱤᱧ ᱡᱟᱦᱟᱸᱭ ᱜᱤᱧ ᱠᱩᱥᱤᱭᱟᱭ, ᱩᱱᱤᱜᱤᱧ ᱵᱷᱳᱴᱮᱭᱟ᱾ ᱟᱨ ᱟᱵᱚ ᱫᱚ ᱚᱱᱟ ᱛᱟᱞᱟ ᱨᱮᱫᱚ ᱵᱟᱵᱚᱱ ᱡᱷᱚᱜᱽᱲᱟᱜᱼᱟ ᱡᱷᱚᱜᱽᱲᱟ ᱫᱚ᱾ ᱟᱫᱚ ᱟᱹᱰᱤ ᱢᱚᱡᱽ ᱠᱟᱛᱷᱟ ᱱᱚᱰᱮᱢ ᱨᱚᱲ ᱠᱮᱫᱟ᱾ ᱥᱟᱹᱨᱤᱜᱮ, ᱞᱟᱦᱟᱢ ᱢᱮᱱ ᱠᱮᱫᱟ ᱯᱟᱨᱴᱤ ᱠᱟᱨᱚᱱ ᱛᱮ ᱡᱷᱚᱜᱽᱲᱟ ᱦᱩᱭ ᱟᱠᱟᱱᱟ ᱱᱚᱰᱮ᱾ ᱟᱫᱚ ᱚᱱᱟ ᱤᱭᱟᱹᱛᱮ ᱱᱚᱣᱟ ᱟᱛᱳ ᱨᱮᱱ ᱦᱚᱲ ᱯᱮ ᱢᱮᱱ ᱠᱮᱫᱟ, ᱵᱟᱝ, ᱡᱟᱦᱟᱸᱭ ᱜᱮᱵᱚᱱ ᱵᱷᱳᱴᱟᱭ, ᱯᱟᱨᱴᱤ ᱠᱟᱨᱚᱱ ᱛᱮᱫᱚ ᱡᱮᱢᱚᱱ ᱟᱞᱚᱵᱚᱱ ᱡᱷᱚᱜᱽᱲᱟᱜ᱾